Music Creation. Hello, hello. ᱪᱤᱠᱟᱹᱭᱮᱱᱟ ᱚᱱᱠᱟᱢ ᱠᱚᱭᱚᱜ ᱤᱧ ᱠᱟᱱ ᱫᱚ? ᱢᱮᱱᱫᱟ, ᱦᱮᱞᱮ, ᱦᱮᱞᱮ᱾ ᱟᱫᱚ ᱚᱱᱟ ᱫᱚ ᱪᱮᱫ ᱤᱧ ᱢᱮᱛᱟᱢᱟ ᱛᱟᱦᱞᱮ? ᱪᱮᱫ ᱤᱧ ᱢᱮᱱᱟ? ᱟᱨ ᱛᱟᱭᱚᱢ ᱥᱮᱫ ᱫᱚ ᱪᱮᱫ ᱮᱢ ᱪᱤᱠᱟᱹᱭᱮᱫ ᱛᱟᱦᱮᱱ ᱚᱸᱰᱮ? ᱪᱮᱫᱟᱜ? ᱛᱟᱭᱚᱢ ᱥᱮᱫ ᱠᱷᱚᱱ ᱰᱟᱦᱟᱨ ᱢᱮᱱᱟᱜᱼᱟ, ᱢᱮᱫ ᱫᱚ ᱵᱟᱹᱱᱩᱜ ᱛᱟᱢᱟ? ᱮᱱᱟ ᱞᱟᱹᱭ ᱟᱠᱟᱫᱟ ᱠᱚ ᱞᱮᱰᱤᱥ ᱯᱷᱟᱥᱴ, ᱛᱚ ᱞᱟᱦᱟ ᱨᱮ ᱛᱟᱦᱮᱱ ᱢᱮ, ᱟᱞᱮ ᱞᱮᱰᱟᱥ ᱞᱟᱥᱴ᱾ ᱪᱮᱫ ᱟᱫᱚ? ᱵᱟᱢ ᱧᱮᱞ ᱫᱟ ᱞᱟᱦᱟ ᱨᱮᱫᱚ ᱰᱟᱦᱟᱨ ᱫᱚ ᱵᱟᱹᱱᱩᱜ ᱫᱚ? ᱟᱫᱚ ᱛᱟᱦᱞᱮ ᱪᱮᱫ ᱱᱚᱸᱰᱮ ᱫᱚᱢ ᱛᱷᱤᱨ ᱟᱠᱟᱱ ᱛᱟᱦᱮᱸᱫ? ᱡᱟᱦᱟᱸ ᱪᱮᱫ ᱞᱟᱹᱭ ᱨᱮᱱᱟᱜ ᱫᱚ ᱞᱟᱹᱭ ᱛᱟᱢ᱾ ᱛᱚᱧ ᱦᱮᱡ ᱮᱱᱟ ᱛᱚ, ᱵᱟᱢ ᱧᱮᱞᱤᱧ ᱠᱟᱱᱟ ᱥᱮ? ᱟᱞᱚᱢ ᱡᱷᱚᱜᱽᱲᱟᱜᱼᱟ, ᱚᱱᱟ ᱵᱚᱠᱥ ᱞᱟᱝ ᱜᱤᱰᱤᱭᱟᱢᱟ ᱵᱚᱦᱚᱜ ᱨᱮ ᱦᱟᱸᱜ ᱮᱢ ᱵᱩᱡᱷᱟᱹᱣᱟ᱾ ᱛᱩᱞ ᱫᱟᱲᱮᱭᱟᱜ ᱜᱮᱭᱟᱢ? ᱵᱟᱝ, ᱵᱟᱹᱧ ᱫᱟᱲᱮᱭᱟᱜᱼᱟ᱾ ᱟᱢ ᱫᱚ ᱟᱭᱟᱝ ᱵᱤᱧ ᱠᱟᱱ ᱛᱤᱧ ᱪᱮᱫ? ᱛᱚᱵᱮ ᱧᱮᱞᱮᱫ ᱠᱚᱣᱟᱢ ᱨᱮᱰᱤ ᱢᱮᱱᱟᱜ ᱠᱚᱣᱟ᱾ ᱠᱚᱲᱟ ᱠᱟᱱᱟ ᱠᱚ ᱵᱟᱹᱵᱩ᱾ ᱟᱫᱚ ᱪᱮᱫ ᱡᱚᱞᱚᱱᱮᱢ ᱟᱹᱭᱠᱟᱹᱣ ᱠᱮᱫ? ᱤᱧ ᱡᱚᱞᱚᱱᱤᱧ ᱟᱹᱭᱠᱟᱹᱣ ᱠᱮᱫ ᱛᱮᱫᱚᱧ ᱦᱮᱡ ᱠᱟᱱᱟ᱾ ᱦᱮᱱᱟᱱ ᱠᱷᱚᱱ ᱪᱮᱫ ᱮᱢ ᱞᱟᱹᱭᱫᱟ? ᱥᱟᱹᱲᱤ ᱵᱟᱸᱫᱮ ᱵᱟᱞᱮ ᱵᱟᱲᱟᱭᱟ, ᱦᱟᱱᱠᱟ ᱵᱟᱞᱮ ᱵᱟᱲᱟᱭᱟ, ᱵᱟᱝ ᱥᱮ? ᱦᱮᱸ, ᱚᱱᱠᱟᱱ ᱜᱮᱭᱟ ᱯᱮ ᱛᱚ᱾ ᱛᱮᱦᱮᱧ ᱡᱩᱫᱤ ᱟᱨ ᱟᱯᱮ ᱫᱚ ᱡᱚᱛᱚ ᱯᱮ ᱵᱟᱲᱟᱭᱟ᱾ ᱛᱚ ᱟᱞᱮ ᱪᱮᱫ ᱞᱮ ᱵᱟᱲᱟᱭᱟ, ᱵᱟᱞᱮ ᱵᱟᱲᱟᱭᱟ, ᱢᱟ ᱞᱟᱹᱭ ᱛᱟᱞᱮ ᱢᱮ ᱢᱟ᱾ ᱚᱱᱟᱜᱤᱧ ᱞᱟᱹᱭᱫᱟ, ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜᱼᱟ, ᱛᱟᱛᱮ ᱟᱨᱟᱜ ᱦᱟᱺᱰᱤ ᱠᱚ ᱧᱩᱭ ᱥᱮ ᱵᱚᱰᱚᱡ ᱦᱟᱺᱰᱤ᱾ ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜᱼᱟ, ᱟᱨ ᱚᱲᱟᱜ ᱨᱮ ᱵᱟᱹᱦᱩ ᱛᱟᱦᱮᱱ ᱛᱩᱞᱩᱡ ᱢᱚᱡᱽ ᱢᱟᱪᱷᱟ ᱠᱩᱲᱤ ᱠᱚ ᱧᱮᱞ ᱠᱷᱟᱡ ᱢᱮᱫ ᱫᱚ ᱡᱩᱞᱩᱜ ᱛᱟᱠᱚ ᱜᱮᱭᱟ᱾ ᱟᱦᱟ ᱦᱟ᱾ ᱢᱮᱱᱫᱟ, ᱢᱚᱡᱽ ᱢᱟᱪᱷᱟ ᱠᱩᱲᱤ ᱞᱮ ᱧᱮᱞ ᱞᱮᱠᱚ ᱠᱷᱟᱱ ᱢᱮᱫ ᱫᱚ ᱡᱩᱞᱩᱜ ᱜᱮᱭᱟ᱾ ᱛᱟᱨ ᱢᱟᱱᱮ ᱵᱟ ᱪᱚ, ᱵᱟᱝ ᱡᱩᱞᱩᱜ ᱛᱟᱯᱮᱭᱟ᱾ ᱯᱷᱟᱱᱥᱮᱱ ᱴᱟᱺᱰᱤ ᱨᱮᱦᱚᱸ ᱛᱟᱦᱞᱮ ᱢᱚᱡᱽ ᱢᱚᱡᱽ ᱠᱚ ᱢᱮᱱᱟᱜ ᱟᱠᱟᱫ ᱠᱚᱣᱟ᱾ ᱟᱞᱮᱭᱟᱜ ᱢᱮᱫ ᱫᱚ ᱡᱩᱞᱩᱜ ᱠᱟᱱᱟ᱾ ᱮ ᱞᱟᱭᱤᱴ ᱫᱟᱫᱟ, ᱤᱲᱤᱡ ᱠᱟᱜ ᱢᱮᱭᱟ ᱱᱚᱣᱟ ᱫᱚ᱾ ᱤᱲᱤᱡ ᱠᱟᱜ ᱢᱮ, ᱟᱞᱮᱭᱟᱜ ᱜᱮ ᱢᱟ ᱡᱩᱞᱩᱜ ᱠᱟᱱ, ᱪᱮᱫ ᱟᱫᱚ? ᱠᱟᱛᱷᱟ ᱢᱤᱫᱴᱮᱱ ᱮᱢ ᱞᱟᱹᱭᱮᱜᱼᱟ, ᱞᱟᱹᱭ ᱨᱮᱱᱟᱜ ᱦᱚᱸ ᱥᱤᱥᱴᱮᱢ ᱢᱮᱱᱟᱜᱼᱟ᱾ ᱢᱮᱫ ᱫᱚ ᱡᱩᱞᱩᱜ ᱛᱟᱞᱮᱭᱟ᱾ ᱚᱱᱠᱟᱱᱟᱜ ᱫᱚ ᱤᱧ ᱦᱚᱧ ᱞᱟᱹᱭ ᱫᱟᱲᱮᱭᱟᱢᱟ, ᱵᱩᱡᱷᱟᱹᱣ ᱠᱮᱜᱼᱟᱢ? ᱛᱚ ᱞᱟᱹᱭ ᱢᱮ, ᱢᱚᱪᱟᱧ ᱥᱟᱵ ᱠᱟᱜ ᱛᱟᱢᱟ? ᱢᱚᱪᱟ ᱪᱮᱫ ᱦᱟᱸᱜ ᱮᱢ ᱥᱟᱵ ᱛᱤᱧᱟ, ᱚᱱᱟ ᱫᱚ ᱛᱟᱭᱚᱢ ᱛᱤᱧ ᱵᱟᱲᱟᱭᱟ᱾ ᱢᱚᱪᱟᱧ ᱥᱟᱵ ᱟᱠᱟᱫ ᱛᱟᱢᱟ᱾ ᱢᱮᱱ ᱠᱟᱫᱟ ᱠᱚ, ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ, ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸᱠᱚ ᱠᱚᱲᱟᱜᱼᱟ᱾ ᱠᱚᱲᱟᱜ ᱟᱠᱚ ᱥᱮ ᱵᱟᱝ? ᱟᱫᱚ ᱵᱟᱠᱷᱟᱡ ᱫᱚ ᱵᱟᱠᱚ ᱠᱚᱲᱟᱜᱼᱟ? ᱟᱨ ᱚᱸᱰᱮ ᱜᱮ ᱦᱟᱸᱜ ᱮᱢ ᱡᱟᱶᱟᱭᱚᱜᱼᱟ᱾ ᱴᱷᱤᱠ ᱜᱮᱭᱟ? ᱢᱮᱱ ᱠᱟᱫᱟ ᱠᱚ, ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ, ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸᱠᱚ ᱠᱚᱲᱟᱜᱼᱟ, ᱟᱨ ᱵᱟᱪᱷᱟᱣ ᱠᱷᱟᱹᱛᱤᱨ ᱢᱚᱡᱽ ᱢᱚᱡᱽ ᱠᱩᱲᱤ ᱜᱮ ᱢᱟᱛᱟᱞ ᱟᱨ ᱜᱟᱸᱡᱟ ᱠᱷᱳᱨ ᱯᱮ ᱯᱟᱲᱟᱜᱼᱟ᱾ ᱢᱚᱴᱮ ᱜᱮ ᱵᱟᱝ, ᱱᱚᱣᱟ ᱫᱚ ᱟᱹᱣᱲᱤ ᱠᱟᱛᱷᱟ᱾ ᱡᱚᱛᱚ ᱢᱟ ᱵᱮᱱᱟᱣ ᱠᱟᱛᱷᱟ᱾ ᱚ, ᱛᱟᱨ ᱢᱟᱱᱮ ᱟᱯᱮᱭᱟᱜ ᱫᱚ ᱵᱟᱪᱷᱟᱣ ᱵᱟᱹᱱᱩᱜ ᱟᱠᱟᱫ ᱛᱟᱯᱮᱭᱟ? ᱵᱟᱹᱱᱩᱜᱼᱟ᱾ ᱡᱟᱦᱟᱸ ᱨᱮ ᱜᱚᱜᱚ ᱛᱟᱠᱚ ᱡᱟᱦᱟᱸ ᱨᱮᱠᱚ ᱠᱩᱥᱤᱭᱟᱜᱼᱟ, ᱟᱞᱮ ᱦᱚᱸ ᱚᱸᱰᱮ ᱜᱮᱞᱮ ᱠᱩᱥᱤᱭᱟᱜᱼᱟ᱾ ᱦᱮᱸ, ᱜᱚᱜᱚ ᱛᱟᱠᱚ? ᱦᱳᱭ᱾ ᱟᱨ ᱜᱚᱜᱚ ᱛᱟᱠᱚ ᱠᱩᱥᱤ ᱞᱟᱦᱟ ᱨᱮ ᱦᱟᱱᱟ 10 ᱱᱟᱢᱵᱟᱨ ᱨᱮᱢ ᱯᱷᱳᱱ ᱟᱠᱟᱫ, ᱚᱱᱟ ᱫᱚ ᱚᱠᱟ ᱪᱟᱞᱟᱜᱼᱟ? ᱦᱮᱸ ᱱᱟ? ᱞᱟᱸᱫᱟ ᱧᱮᱞ ᱛᱟᱭ ᱯᱮ᱾ ᱭᱟ ᱞᱤᱯᱤᱥᱴᱤᱠ, ᱢᱚᱱᱮ ᱦᱩᱭᱩᱜ ᱠᱟᱱᱟ ᱵᱟᱹᱭᱦᱟᱹᱲ ᱨᱮ ᱚᱠᱚᱭᱟᱜ ᱢᱟᱭᱟᱝ ᱪᱮᱯᱮᱡ ᱠᱟᱛᱮ ᱮ ᱦᱮᱡ ᱟᱠᱟᱱᱟ᱾ ᱚᱱᱠᱟᱢ ᱢᱤᱛᱟᱹᱧ ᱠᱟᱱᱟ? ᱚᱱᱛᱮ ᱛᱟᱦᱞᱮ ᱮᱴᱟᱜ ᱦᱚᱲᱤᱧ ᱪᱮᱯᱮᱡ ᱠᱮᱫᱟ, ᱱᱤᱛᱚᱜ ᱟᱢᱟᱜ ᱤᱧ ᱪᱮᱯᱮᱡᱟ᱾ ᱦᱮᱸ, ᱟᱯᱮ ᱪᱮᱯᱮᱡ ᱵᱟᱠᱷᱟᱱ ᱪᱮᱫ ᱯᱮ ᱵᱟᱲᱟᱭᱟ? ᱦᱮᱸ, ᱟᱨ ᱩᱵ ᱮ ᱟᱲᱟᱜ ᱟᱠᱟᱫᱟ, ᱧᱮᱞᱮ ᱯᱮ, ᱢᱚᱱᱮ ᱦᱩᱭᱩᱜ ᱠᱟᱱᱟ ᱠᱟᱹᱞᱤ ᱟᱭᱳ ᱠᱟᱱᱟᱭ᱾ ᱟᱨ ᱟᱢ ᱫᱚᱢ ᱪᱤᱞᱤ ᱠᱟᱱᱟ, ᱥᱤᱵ? ᱦᱮᱸ, ᱛᱟᱦᱞᱮ ᱛᱮᱦᱮᱧ ᱛᱚᱣᱟ ᱵᱟᱢ ᱫᱩᱞ ᱟᱹᱫᱤᱧ? ᱞᱟᱹᱲᱦᱟᱹᱭᱮ ᱦᱮᱡ ᱟᱠᱟᱱᱟ᱾ ᱥᱤᱵ᱾ ᱥᱤᱵ ᱡᱩᱫᱤᱢ ᱠᱟᱱ ᱠᱷᱟᱡ ᱫᱚ ᱟᱢᱟᱜ ᱩᱵ ᱫᱚ ᱡᱟᱴᱟ ᱫᱚ ᱚᱠᱟᱭᱮᱱ ᱛᱟᱢᱟ? ᱵᱤᱧ ᱫᱚ ᱚᱠᱟᱭᱮᱱᱟᱭ? ᱵᱤᱧ ᱮ ᱚᱠᱟᱭᱮᱱᱟ? ᱵᱤᱧ ᱢᱮᱱᱟᱭ ᱛᱤᱧ ᱜᱮᱭᱟ᱾ ᱦᱮᱸ, ᱮᱭᱥᱮ ᱛᱮᱫᱚ ᱟᱭᱟᱝ ᱵᱤᱧ ᱫᱚ ᱵᱟᱠᱚ ᱢᱤᱛᱤᱧᱟ᱾ ᱦᱮᱸ, ᱵᱤᱧ ᱮ ᱚᱠᱟᱭᱮᱱᱟ? ᱟᱪᱪᱷᱟ, ᱟᱢ ᱡᱮᱢ ᱢᱮᱱᱫᱟ ᱟᱭᱟᱝ ᱵᱤᱧ, ᱟᱭᱟᱝ ᱵᱤᱧ, ᱦᱮᱸ ᱥᱮ? ᱟᱭᱟᱝ ᱵᱤᱧ ᱟᱜ ᱵᱟᱲᱟᱭ ᱯᱮ, ᱪᱟᱹᱲᱠᱤᱞ ᱛᱟᱦᱮᱱᱟ᱾ ᱦᱮᱸ, ᱛᱚ ᱛᱤᱨᱚᱜ ᱢᱮ, ᱱᱚᱛᱮ ᱫᱚ ᱪᱟᱹᱲᱠᱤᱞ ᱫᱚ ᱵᱟᱠᱚ ᱢᱮᱱᱟ, ᱪᱮᱫ ᱠᱚ ᱢᱮᱱᱟ ᱛᱟᱦᱞᱮ? ᱪᱩᱯᱤ ᱠᱚ ᱢᱮᱱᱟ᱾ ᱦᱳᱭ ᱥᱮ, ᱡᱟᱦᱟᱱᱟᱜ ᱠᱚ ᱢᱮᱱᱟ, ᱚᱱᱮ ᱪᱩᱯᱤ ᱠᱚ ᱢᱮᱱ, ᱦᱳᱭ ᱥᱮ? ᱦᱮᱸ᱾ ᱛᱚ ᱪᱩᱯᱤ ᱢᱮᱱᱟᱜ ᱛᱟᱢᱟ ᱟᱢᱟᱜ? ᱟᱭᱟᱝ ᱵᱤᱧ ᱠᱟᱱᱟᱢ᱾ ᱪᱩᱯᱤ ᱫᱚ ᱵᱟᱭ ᱵᱮᱱᱟᱣ ᱟᱠᱟᱫ ᱛᱤᱧᱟ, ᱡᱚᱢ ᱠᱟᱫ ᱛᱤᱧᱟ ᱠᱚ ᱠᱟᱠᱲᱟ᱾ ᱛᱚᱵᱮ ᱵᱟᱠᱷᱟᱡ ᱫᱚ ᱩᱱᱤ ᱧᱮᱞ ᱟᱠᱟᱫ ᱛᱤᱧᱟ᱾ ᱵᱩᱡᱷᱟᱹᱣ, ᱚᱱᱟ ᱦᱚᱛᱮᱡ ᱛᱮᱭ ᱞᱟᱹᱭ ᱫᱟᱲᱮᱭᱟᱜ ᱠᱟᱱᱟ᱾ ᱟᱨ ᱡᱟᱦᱟᱸ ᱪᱮᱫ ᱮᱢ ᱞᱟᱹᱭᱟ? ᱛᱚ ᱚᱱᱟᱜᱤᱧ ᱢᱮᱱᱫᱟ, ᱫᱟᱜ ᱨᱮᱫᱚ ᱦᱟᱹᱠᱩ ᱠᱚ ᱛᱟᱦᱮᱱᱟ, ᱱᱟᱹᱭ ᱜᱟᱰᱟ ᱨᱮ ᱵᱟᱹᱞᱤ, ᱟᱨ ᱠᱚᱞᱚᱢ ᱨᱮᱫᱚ ᱠᱟᱹᱞᱤ᱾ ᱫᱟᱜ ᱨᱮᱫᱚ ᱦᱟᱹᱠᱩ ᱠᱚ ᱛᱟᱦᱮᱱᱟ, ᱱᱟᱹᱭ ᱜᱟᱰᱟ ᱨᱮ ᱵᱟᱹᱞᱤ, ᱟᱨ ᱠᱚᱞᱚᱢ ᱨᱮᱫᱚ ᱠᱟᱹᱞᱤ᱾ ᱟᱨ ᱱᱮᱛᱟᱨ ᱨᱮᱱ ᱠᱚᱲᱟ ᱰᱟᱺᱜᱩᱣᱟᱹ ᱠᱩᱲᱤ ᱵᱟᱹᱜᱤ ᱠᱟᱛᱮ ᱪᱷᱟᱹᱰᱣᱤ ᱠᱩᱲᱤ ᱨᱮᱠᱚ ᱡᱷᱟᱹᱞᱤ᱾ ᱪᱷᱟᱹᱰᱣᱤ ᱠᱩᱲᱤ ᱨᱮᱠᱚ ᱡᱷᱟᱹᱞᱤ᱾ ᱟᱸᱡᱚᱢ ᱢᱮ, ᱚᱱᱠᱟᱱ ᱠᱟᱛᱷᱟ ᱟᱞᱚᱢ ᱢᱮᱱᱟ᱾ ᱰᱟᱺᱜᱩᱣᱟᱹ ᱠᱩᱲᱤ ᱠᱷᱚᱡ ᱫᱚ ᱪᱷᱟᱹᱰᱣᱤ ᱠᱩᱲᱤᱭᱟᱜ ᱫᱩᱞᱟᱹᱲ ᱜᱮ ᱥᱤᱵᱤᱞᱟ᱾ ᱪᱤᱠᱟᱹᱛᱮ? ᱠᱚᱲᱟ ᱠᱚ ᱵᱟᱲᱟᱭᱟ, ᱵᱟᱭᱟ ᱠᱚᱲᱟ ᱠᱚ? ᱧᱮᱞ ᱠᱮᱜᱼᱟᱢ? ᱛᱚᱵᱮ ᱟᱸᱡᱚᱢ ᱢᱮ, ᱟᱞᱮ ᱡᱚᱠᱷᱚᱱᱮᱢ ᱢᱮᱛᱟ ᱞᱮ ᱠᱟᱱᱟ ᱪᱷᱟᱹᱰᱣᱤ ᱠᱩᱲᱤ ᱴᱷᱮᱡ ᱞᱮ ᱡᱷᱟᱹᱞᱤ, ᱪᱷᱟᱹᱰᱣᱤ ᱠᱩᱲᱤ ᱦᱚᱸᱛᱚ ᱵᱟᱠᱚ ᱠᱚᱢᱟ᱾ ᱪᱮᱫᱟᱜ ᱞᱮ ᱡᱷᱟᱹᱞᱤᱜᱼᱟ, ᱚᱱᱟ ᱨᱮᱱᱟᱜ ᱦᱚᱸ ᱠᱟᱨᱚᱱ ᱢᱮᱱᱟᱜᱼᱟ᱾ ᱪᱤᱠᱟᱹᱛᱮ? ᱠᱩᱞᱤ ᱠᱮᱫ ᱢᱤᱭᱟᱹᱧ ᱛᱚ᱾ ᱪᱤᱠᱟᱹᱛᱮ? ᱢᱮᱱ ᱠᱟᱫᱟ ᱠᱚ ᱰᱟᱺᱜᱩᱣᱟᱹ ᱠᱩᱲᱤ ᱠᱚ ᱫᱩᱞᱟᱹᱲ ᱢᱮᱭᱟ ᱵᱚᱛᱚᱨ ᱵᱚᱛᱚᱨ ᱛᱮ, ᱦᱮᱸ ᱪᱮ? ᱟᱨ ᱵᱟᱹᱦᱩ ᱠᱩᱲᱤ ᱠᱚ ᱫᱩᱞᱟᱹᱲ ᱢᱮᱭᱟ ᱡᱷᱚᱛᱚᱣᱟᱜ ᱦᱤᱥᱟᱹᱵ ᱠᱟᱛᱮ᱾ ᱰᱟᱺᱜᱩᱣᱟᱹ ᱠᱩᱲᱤ ᱫᱚ ᱪᱮᱫᱟᱜ ᱵᱟᱭ ᱵᱚᱛᱚᱨᱚᱜᱼᱟ? ᱡᱩᱫᱤ ᱡᱟᱦᱟᱸ ᱪᱤᱠᱟᱹ ᱞᱮᱱᱠᱷᱟᱱ ᱚᱠᱚᱭ ᱪᱷᱟᱛᱟ ᱫᱟᱨᱮ ᱦᱤᱥᱟᱹᱵ ᱛᱮᱫᱚᱭ ᱛᱤᱸᱜᱩᱱᱟ, ᱦᱮᱸ ᱪᱮ? ᱚᱱᱟᱛᱤᱧ ᱢᱮᱱᱟ ᱰᱟᱺᱜᱩᱣᱟᱹ ᱠᱩᱲᱤ ᱠᱚ ᱫᱩᱞᱟᱹᱲ ᱞᱮᱭᱟ ᱵᱚᱛᱚᱨ ᱵᱚᱛᱚᱨ ᱛᱮ, ᱟᱨ ᱵᱟᱹᱦᱩ ᱠᱩᱲᱤ ᱠᱚ ᱫᱩᱞᱟᱹᱲ ᱞᱮᱭᱟ ᱡᱷᱚᱛᱚᱣᱟᱜ ᱦᱤᱥᱟᱹᱵ ᱠᱟᱛᱮ᱾ ᱟᱨᱮ ᱪᱷᱟᱹᱰᱣᱤ ᱠᱩᱲᱤ ᱠᱚ ᱫᱩᱞᱟᱹᱲ ᱞᱮᱭᱟ ᱦᱤᱥᱟᱹᱵ ᱠᱷᱚᱱ ᱦᱚᱸ ᱵᱟᱹᱲᱛᱤ᱾ ᱪᱷᱟᱹᱰᱣᱤ ᱠᱩᱲᱤ ᱠᱚ ᱫᱩᱞᱟᱹᱲ ᱞᱮᱭᱟ ᱦᱤᱥᱟᱹᱵ ᱠᱷᱚᱱ ᱦᱚᱸ ᱵᱟᱹᱲᱛᱤ᱾ ᱚᱱᱟ ᱛᱮᱜᱮ ᱛᱚ ᱪᱷᱟᱹᱰᱣᱤ ᱠᱩᱲᱤ ᱫᱚᱠᱚ ᱥᱟᱡᱟᱜ ᱠᱟᱱᱟ᱾ ᱩᱱᱠᱩ ᱫᱚ ᱟᱠᱚᱣᱟᱜ ᱯᱚᱭᱥᱟ ᱛᱮᱠᱚ ᱥᱟᱡᱚᱜ ᱠᱟᱱᱟ᱾ ᱯᱚᱭᱥᱟ ᱠᱟᱛᱷᱟ ᱫᱚ ᱵᱟᱹᱧ ᱢᱮᱱ ᱠᱟᱫᱟ ᱛᱚ᱾ ᱯᱚᱭᱥᱟ ᱫᱚ ᱪᱮᱫᱟᱜ ᱮᱢ ᱟᱹᱜᱩᱭᱮᱫᱟ? ᱟᱢ ᱢᱮᱱᱫᱟ ᱥᱟᱡᱽ ᱠᱟᱱᱟ ᱠᱚ᱾ ᱵᱟᱠᱷᱟᱡ ᱫᱚ ᱵᱤᱱᱟᱹ ᱥᱟᱡᱽ ᱛᱮᱫᱚ ᱚᱠᱚᱭ? ᱟᱢ ᱫᱚ ᱵᱟᱢ ᱥᱟᱡᱟᱣ ᱟᱠᱟᱱ ᱛᱮ? ᱛᱚ ᱤᱧ ᱫᱚᱧ ᱥᱟᱡᱽ ᱞᱮᱱᱠᱷᱟᱡ ᱤᱧ ᱫᱚ ᱟᱢᱟᱜ ᱯᱚᱭᱥᱟ ᱫᱚ ᱵᱟᱹᱧ ᱥᱟᱡᱚᱜ ᱠᱟᱱᱟ᱾ ᱚᱱᱟ ᱫᱚ ᱤᱧᱟᱹᱜ ᱯᱚᱭᱥᱟ ᱛᱤᱧ ᱥᱟᱡᱚᱜ ᱠᱟᱱᱟ᱾ ᱛᱷᱤᱨᱚᱜ ᱢᱮᱥᱮ ᱱᱟ, ᱟᱢ ᱱᱟᱥᱮᱱᱟᱜ ᱪᱷᱟᱹᱰᱣᱤ ᱞᱮᱜᱟᱜ ᱢᱮ, ᱛᱟᱦᱞᱮᱢ ᱵᱩᱡᱷᱟᱹᱣᱟ᱾ ᱟᱪᱪᱷᱟ, ᱤᱧ ᱚᱱᱠᱟ ᱢᱤᱛᱟᱹᱧ ᱠᱟᱱᱟ ᱵᱟᱝ ᱥᱮ, ᱟᱨ ᱟᱢ ᱫᱚ ᱛᱤᱱᱟᱹᱜ ᱦᱤᱨᱳᱢ ᱧᱮᱞᱚᱜ ᱠᱟᱱ ᱞᱮᱠᱟ ᱮᱠᱫᱚᱢ ᱛᱚᱢ ᱢᱮᱱᱫᱟ᱾ ᱟᱫᱚ ᱮ ᱠᱚᱲᱟ ᱠᱚ, ᱤᱧ ᱵᱟᱹᱧ ᱦᱤᱨᱳᱭᱟ? ᱦᱮᱸ, ᱧᱮᱞ ᱢᱮ, ᱛᱚᱵᱮ ᱦᱤᱨᱳ ᱠᱚᱲᱟ ᱠᱟᱹᱱᱟᱹᱧ᱾ ᱢᱟᱱᱟᱜ ᱠᱟᱹᱱᱟᱹᱧ᱾ ᱟᱞᱮ ᱠᱩᱲᱤ ᱠᱚ ᱚᱱᱠᱟ ᱢᱮᱛᱟ ᱞᱮ ᱠᱟᱱᱟ ᱵᱟᱝ ᱥᱮ? ᱟᱸᱡᱚᱢ ᱢᱮ, ᱢᱟᱱᱟᱜ ᱠᱟᱹᱱᱟᱹᱧ, ᱦᱮᱸᱫᱮ ᱜᱤᱭᱟᱹᱧ᱾ ᱥᱚᱦᱨᱟᱭ ᱥᱚᱢᱚᱭ ᱴᱩᱠᱩᱡ ᱥᱩᱨ ᱨᱮ ᱡᱩᱫᱤ ᱤᱧᱤᱧ ᱫᱩᱲᱩᱵ ᱞᱮᱱᱠᱷᱟᱱ, ᱤᱧ ᱜᱮᱠᱚ ᱦᱟᱹᱛᱲᱟᱹᱣᱧᱟ, ᱢᱟᱱᱟᱜ ᱠᱟᱹᱱᱟᱹᱧ᱾ ᱦᱮᱸᱫᱮ ᱜᱤᱭᱟᱹᱧ, ᱢᱮᱱᱠᱷᱟᱱᱤᱧ ᱦᱤᱨᱳ ᱜᱮᱭᱟ᱾ ᱛᱚ ᱚᱱᱟᱜᱤᱧ ᱞᱟᱹᱭᱫᱟ ᱥᱮ, ᱛᱤᱱᱟᱹᱜ ᱦᱤᱨᱳᱢ ᱧᱮᱞᱚᱜ ᱠᱟᱱ ᱫᱚ᱾ ᱦᱳᱭ᱾ ᱤᱧ ᱜᱮᱛᱚ ᱟᱹᱰᱤ ᱞᱚᱯᱤᱧ ᱵᱩᱡᱷᱟᱹᱣᱮᱫ ᱠᱟᱱ᱾ ᱦᱮᱸ, ᱛᱟᱦᱞᱮ ᱞᱟᱹᱭ ᱢᱮ, ᱞᱚᱵ, ᱞᱚᱵ᱾ ᱛᱚ ᱚᱱᱟᱜᱤᱧ ᱢᱮᱱᱫᱟ, ᱦᱚᱲᱢᱚ ᱨᱮᱛᱟᱢ ᱟᱝᱨᱚᱵ, ᱡᱟᱸᱜᱟ ᱨᱮᱛᱟᱢ ᱡᱤᱱᱥ, ᱵᱚᱦᱚᱜ ᱨᱮ ᱵᱟᱹᱱᱩᱜ ᱛᱟᱢ ᱴᱩᱯᱨᱤ, ᱦᱮᱸ᱾ ᱚᱱᱟ ᱛᱮᱜᱮ ᱟᱢ ᱞᱮᱠᱟᱱ ᱠᱚ ᱠᱚᱲᱟ ᱫᱚᱠᱚ ᱢᱮᱛᱟ ᱠᱚᱣᱟ ᱥᱮᱛᱟ ᱟᱨ ᱥᱩᱠᱨᱤ᱾ ᱦᱮᱴ! ᱪᱷᱩᱴ! ᱮᱭᱟ, ᱤᱧ ᱫᱩᱧ ᱢᱮᱱᱫᱟ, ᱛᱤᱱᱟᱹᱜ ᱢᱚᱡᱽ ᱪᱚ ᱦᱟᱸᱜ ᱢᱤᱛᱟᱹᱧ ᱞᱟᱹᱜᱤᱫ, ᱤᱧ ᱦᱚᱧ ᱱᱚᱝᱠᱟ ᱵᱟᱲᱟᱭ ᱠᱟᱱᱟ᱾ ᱪᱮᱫ ᱱᱟ, ᱥᱮᱛᱟ ᱟᱨ ᱥᱩᱠᱨᱤ? ᱦᱳᱭ ᱛᱚ᱾ ᱚ, ᱛᱟᱦᱞᱮ ᱟᱞᱮ ᱮᱢᱟᱭ ᱠᱟᱹᱱᱟᱹᱧ ᱭᱟ, ᱤᱥᱤᱱ ᱞᱮᱱ ᱜᱮᱥᱮ᱾ ᱵᱮᱨᱮᱞ ᱵᱮᱨᱮᱞ ᱯᱮ ᱮᱢ ᱦᱚᱪᱚᱭᱤᱧ ᱠᱟᱱᱟ ᱟᱯᱮ ᱦᱚᱸ᱾ ᱨᱮᱰᱤ ᱢᱮᱱᱟᱜ ᱟᱠᱟᱫ ᱠᱚᱣᱟ᱾ ᱟᱪᱪᱷᱟ, ᱜᱚᱜᱚ ᱛᱟᱠᱚ, ᱠᱩᱲᱤ ᱠᱚ, ᱥᱟᱹᱨᱤ ᱠᱟᱛᱷᱟ ᱞᱟᱹᱭ ᱯᱮ ᱥᱮ, ᱤᱧ ᱥᱩᱠᱨᱤ ᱞᱮᱠᱟ ᱯᱮ ᱧᱮᱞᱤᱧ ᱠᱟᱱᱟ? ᱦᱮᱸ? ᱧᱮᱞᱮᱫ ᱢᱮᱭᱟ ᱠᱚ, ᱵᱩᱡᱷᱟᱹᱣ ᱠᱮᱫᱟᱢ ᱛᱚ, ᱞᱟᱸᱫᱟᱭ ᱫᱟᱠᱚ, ᱛᱟᱨ ᱢᱟᱱᱮ ᱠᱚ ᱧᱮᱞᱮᱫ ᱢᱮᱭᱟ᱾ ᱞᱟᱸᱫᱟᱭ ᱫᱟᱠᱚ, ᱚᱱᱟ ᱦᱚᱛᱮᱡ ᱛᱮ ᱵᱟᱝ, ᱟᱢ ᱫᱩᱫᱷᱤ ᱦᱚᱛᱮᱡ ᱛᱮᱠᱚ ᱞᱟᱸᱫᱟᱭᱮᱫᱟ᱾ ᱩᱱᱟᱹᱜ ᱢᱚᱡᱽ ᱠᱚᱲᱟ ᱥᱩᱠᱨᱤᱭ ᱢᱮᱛᱟᱭ ᱠᱟᱱᱟ᱾ ᱟᱢ ᱡᱩᱫᱤ ᱤᱧ ᱥᱩᱠᱨᱤᱢ ᱢᱤᱛᱟᱹᱧᱟ, ᱤᱧ ᱦᱚᱸ ᱡᱩᱫᱤ ᱟᱢᱤᱧ ᱢᱮᱛᱟᱢ ᱠᱷᱟᱱ, ᱛᱟᱦᱞᱮ ᱟᱢ ᱫᱚᱢ ᱥᱩᱠᱨᱤ ᱮᱸᱜᱟ ᱠᱟᱱᱟ᱾ ᱛᱟᱦᱞᱮ? ᱪᱮᱫᱟᱜ, ᱤᱧ ᱫᱚ ᱥᱩᱠᱨᱤ ᱮᱸᱜᱟ ᱞᱮᱠᱟᱢ ᱧᱮᱞᱤᱧ ᱠᱟᱱᱟ? ᱟᱢ ᱡᱩᱫᱤ ᱥᱩᱠᱨᱤ ᱞᱮᱠᱟᱢ ᱧᱮᱞᱤᱧ ᱠᱷᱟᱱᱮᱢ ᱮᱸᱜᱟ ᱠᱟᱱᱟ, 12ᱴᱤ ᱠᱟᱛᱮᱢ ᱦᱚᱯᱚᱱ ᱠᱚᱣᱟ᱾ ᱢᱟ, ᱱᱤᱛᱚᱜ ᱪᱮᱫ ᱞᱮᱠᱟᱢ ᱟᱹᱭᱠᱟᱹᱣ ᱮᱫᱟ? ᱤᱧ 12 ᱴᱤᱧ ᱦᱚᱯᱚᱱ ᱠᱚᱣᱟ? ᱟᱨ ᱵᱟᱹᱧ ᱦᱚᱯᱚᱱ ᱞᱮᱠᱚ ᱠᱷᱟᱡ ᱢᱟ ᱞᱟᱹᱭ ᱢᱮ᱾ ᱟᱨ ᱥᱩᱠᱨᱤ ᱮᱸᱜᱟ ᱫᱚᱠᱚ ᱦᱚᱯᱚᱱ ᱠᱚᱣᱟ, ᱟᱞᱮ ᱨᱮᱱ ᱢᱤᱫᱴᱮᱡ ᱢᱮᱱᱟᱭ ᱠᱟᱫᱮᱭᱟ᱾ ᱤᱧᱤᱧ ᱞᱮᱠᱷᱟ ᱞᱮᱫ ᱠᱚ ᱛᱟᱭᱟ, 12ᱴᱤ ᱦᱚᱯᱚᱱ ᱠᱮᱫ ᱠᱚᱣᱟ᱾ ᱪᱮᱫᱟᱜ, ᱤᱧ ᱫᱚ ᱥᱩᱠᱨᱤ ᱮᱸᱜᱟ ᱞᱮᱠᱟᱢ ᱧᱮᱞᱤᱧ ᱠᱟᱱᱟ? ᱟᱢ ᱢᱟᱛᱚᱢ ᱧᱮᱞᱚᱜ ᱠᱟᱱᱟ ᱥᱩᱠᱨᱤ ᱵᱟᱹᱫᱷᱤᱭᱟᱹ ᱞᱮᱠᱟ ᱜᱮ, ᱩᱱᱠᱩ ᱦᱮᱸᱫᱮ ᱥᱩᱠᱨᱤ ᱞᱮᱠᱟ᱾ ᱦᱮᱸ, ᱟᱨ ᱟᱢ ᱯᱩᱸᱰ ᱥᱩᱠᱨᱤ ᱮᱸᱜᱟ ᱞᱮᱠᱟᱢ ᱧᱮᱞᱚᱜ ᱠᱟᱱ, ᱚᱱᱟ ᱫᱚ ᱴᱷᱤᱠ ᱜᱮᱭᱟ᱾ ᱮᱢᱚᱱᱮᱢ ᱢᱮᱱᱫᱟ, "ᱥᱩᱠᱨᱤ ᱠᱟᱹᱱᱟᱹᱧ", ᱢᱚᱱᱮ ᱦᱩᱭᱩᱜ ᱠᱟᱱᱟ ᱯᱤᱸᱰᱷᱟᱹ ᱞᱟᱛᱟᱨ ᱨᱮ, ᱚᱱᱟ ᱟᱲᱮ ᱞᱟᱛᱟᱨ ᱨᱮ ᱡᱚᱠᱷᱚᱱ ᱤᱡ ᱡᱚᱝ ᱮᱢ ᱫᱩᱲᱩᱵ ᱞᱮᱱᱟ, ᱛᱚᱠᱷᱚᱱ ᱥᱮᱱ ᱠᱟᱛᱮ ᱤᱧ ᱚᱱᱠᱟ ᱟᱠᱟᱫ ᱢᱮᱭᱟ᱾ ᱟᱨ ᱡᱩᱫᱤᱧ ᱢᱮᱱ ᱞᱮᱠᱷᱟᱡ ᱪᱮᱫ ᱮᱢ ᱚᱱᱠᱟ ᱞᱟᱜᱟᱣ ᱠᱟᱫᱤᱧ, ᱵᱩᱡᱽ ᱠᱟᱫᱟ ᱟᱢ ᱫᱚᱢ ᱥᱩᱠᱨᱤ ᱠᱟᱱᱟ᱾ ᱛᱷᱤᱨᱚᱜ ᱢᱮ, ᱟᱢ ᱢᱚᱪᱟ ᱜᱷᱟᱣᱚᱜ ᱛᱟᱢᱟ, ᱜᱟᱯᱟᱧ ᱞᱟᱹᱭᱟᱢ ᱠᱟᱱᱟ᱾ ᱰᱟᱠᱛᱟᱨ ᱠᱷᱟᱱᱟ ᱪᱮᱫ ᱞᱟᱹᱜᱤᱫ ᱢᱮᱱᱟᱜᱼᱟ? ᱟᱨ ᱱᱩᱠᱩ ᱦᱚᱸ ᱟᱹᱰᱤ ᱢᱚᱡᱽ ᱠᱚ ᱞᱟᱸᱫᱟᱣᱤᱧ ᱠᱟᱱᱟ, ᱥᱩᱠᱨᱤ ᱠᱟᱹᱱᱟᱹᱧ᱾ ᱟᱹᱰᱤ ᱠᱷᱟᱨᱟᱯ ᱭᱟ᱾ ᱢᱟᱥᱮ, ᱟᱢᱟᱜ ᱠᱟᱛᱷᱟ ᱠᱚ ᱟᱸᱡᱚᱢ ᱠᱷᱟᱡ ᱢᱟ ᱛᱷᱟᱭᱚ ᱦᱚᱪᱚ ᱠᱚᱢ, ᱧᱮᱞᱮᱫ ᱠᱚᱣᱟᱧ ᱢᱟ᱾ ᱛᱟᱭ, ᱪᱮᱞᱮᱧᱡᱽ ᱮᱢ ᱤᱢᱟᱹᱧ ᱠᱟᱱᱟ? ᱪᱮᱞᱮᱧᱡᱽ ᱵᱟᱠᱷᱟᱡ ᱫᱚ ᱦᱟᱯᱮ ᱱᱟ, ᱢᱟᱹᱭ᱾ ᱧᱮᱞ ᱠᱚᱢ, ᱵᱤᱱᱟᱹ ᱞᱟᱹᱭ ᱠᱷᱚᱡ ᱜᱮ ᱤᱧ ᱛᱤᱱᱟᱹᱜ ᱠᱚ ᱛᱷᱟᱭᱚᱭᱮᱫᱟ, ᱢᱟᱥᱮ ᱞᱟᱹᱭ ᱢᱮ᱾ ᱦᱮᱸ, ᱢᱟ ᱢᱤᱫ ᱫᱷᱟᱣ ᱢᱮᱛᱟ ᱠᱚᱢ ᱢᱟ᱾ ᱟᱪᱪᱷᱟ, ᱜᱚᱜᱚ ᱛᱟᱠᱚ ᱞᱟᱹᱭ ᱫᱟᱠᱚ, ᱢᱤᱫ ᱫᱷᱟᱣ ᱢᱟᱨ ᱫᱚᱢ ᱡᱳᱨ ᱥᱮ ᱢᱤᱫ ᱫᱷᱟᱣ ᱛᱷᱟᱭᱚ ᱮᱢᱟᱭ ᱯᱮ ᱥᱮ᱾ ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ᱾ ᱧᱮᱞ ᱠᱚᱢ, ᱧᱮᱞ ᱠᱚᱢ, ᱵᱤᱱᱟᱹ ᱞᱟᱹᱭ ᱛᱮᱜᱮ ᱧᱮᱞ ᱠᱚᱢ ᱟᱢ᱾ ᱛᱷᱤᱨᱚᱜ ᱢᱮ, ᱚᱱᱟ ᱠᱟᱛᱷᱟ ᱫᱚ ᱵᱟᱝ, ᱟᱢ ᱱᱤᱭᱟᱹ ᱢᱮᱛᱟ ᱠᱚᱢ, ᱱᱩᱭ ᱡᱩᱫᱤ ᱥᱩᱠᱨᱤ ᱞᱮᱠᱟᱭ ᱧᱮᱞᱚᱜ ᱠᱟᱱᱟ, ᱛᱚᱵᱮ ᱛᱷᱟᱭᱚᱭ ᱯᱮ᱾ ᱛᱟᱯᱚᱨᱮᱧ ᱧᱮᱞ ᱫᱟ ᱢᱟ᱾ ᱛᱟᱭ? ᱚᱱᱠᱟᱱ ᱠᱟᱛᱷᱟ? ᱦᱮᱸ ᱢᱟ᱾ ᱟᱪᱪᱷᱟ, ᱱᱩᱭ ᱟᱹᱰᱤ ᱵᱚ ᱪᱮᱞᱮᱧᱡᱽ ᱮ ᱮᱢᱟᱵᱚᱱ ᱠᱟᱱᱟ, ᱦᱮᱸ ᱥᱮ? ᱢᱤᱫ ᱫᱚᱢ ᱡᱳᱨ ᱥᱮ ᱢᱤᱫ ᱫᱚᱢ ᱛᱷᱟᱭᱚ ᱮᱢᱟᱭ ᱯᱮ ᱥᱮ, ᱜᱚ ᱛᱟᱠᱚ᱾ ᱧᱮᱞ ᱢᱮ, ᱟᱢᱟᱜ ᱛᱷᱚᱵᱲᱟ ᱜᱮ ᱥᱮ ᱟᱢᱟᱜ ᱥᱩᱠᱨᱤ ᱞᱮᱠᱟ ᱜᱮ, ᱛᱚ ᱵᱟᱝᱠᱷᱟᱱ ᱪᱤᱞᱤ ᱦᱚᱲ ᱞᱮᱠᱟ ᱠᱚ ᱧᱮᱞ ᱢᱮᱭᱟ ᱟᱢ ᱫᱚ? ᱴᱷᱤᱠ ᱜᱮᱠᱚ ᱢᱮᱱᱟ, ᱠᱩᱲᱤ ᱜᱤᱫᱽᱨᱟᱹ ᱵᱩᱫᱽᱫᱷᱤ ᱫᱚ ᱢᱩ ᱰᱚᱜᱽ ᱨᱮᱜᱮ ᱢᱮᱱᱟᱜ ᱛᱟᱯᱮᱭᱟ, ᱦᱮᱸ ᱥᱮ? ᱚᱱᱟ ᱛᱮᱜᱮ ᱩᱱᱤᱭᱟᱜ ᱠᱟᱛᱷᱟ ᱫᱚᱯᱮ ᱟᱸᱡᱚᱢ ᱟᱠᱟᱫᱟ᱾ ᱱᱩᱱᱟᱹᱜ ᱢᱚᱡᱽ ᱠᱚᱲᱟ ᱥᱩᱠᱨᱤ ᱯᱮ ᱢᱤᱛᱟᱹᱧ ᱠᱟᱱᱟ᱾ ᱱᱤᱛᱚᱜ ᱦᱚᱸ ᱛᱟᱦᱞᱮ ᱤᱧ ᱠᱚᱲᱟ ᱠᱚᱧ ᱢᱮᱛᱟ ᱠᱚ ᱨᱮᱜᱮ᱾ ᱱᱤᱛᱚᱜ ᱟᱢ ᱧᱮᱞ ᱢᱮ, ᱠᱚᱲᱟ ᱠᱚᱭᱟ, ᱱᱩᱭ ᱡᱩᱫᱤ ᱥᱩᱠᱨᱤ ᱮᱸᱜᱟ ᱞᱮᱠᱟ, ᱯᱩᱸᱰ ᱥᱩᱠᱨᱤ ᱮᱸᱜᱟ ᱞᱮᱠᱟ ᱯᱮ ᱧᱮᱞᱮ ᱠᱟᱱᱟ, ᱢᱟ ᱟᱯᱮ ᱦᱚᱸ ᱢᱤᱫ ᱫᱷᱟᱣ ᱛᱷᱟᱭᱚᱭ ᱛᱟᱵᱚᱱ ᱯᱮ ᱢᱟ, ᱚᱲᱮᱡ ᱠᱚᱣᱟ᱾ ᱦᱩᱭᱱᱟ? ᱪᱮᱫᱟᱜ, ᱤᱧᱟᱹᱜ ᱫᱚ ᱯᱩᱱᱭᱟ ᱠᱟᱴᱟ ᱛᱤᱧ᱾ ᱟᱨ ᱤᱧᱟᱹᱜ ᱫᱚ ᱚᱠᱟ ᱥᱮᱫ ᱨᱮ ᱢᱮᱱᱟᱜ ᱛᱤᱧᱟ ᱯᱩᱱᱭᱟ ᱫᱚ? ᱨᱚᱲ ᱟᱸᱡᱚᱢ ᱛᱟᱭ ᱯᱮ, ᱥᱩᱠᱨᱤ ᱠᱟᱹᱱᱟᱹᱧ᱾ ᱟᱨ ᱚᱸᱰᱮ ᱠᱚ ᱛᱷᱟᱭᱚ ᱠᱮᱫᱟ ᱜᱚᱜᱚ ᱛᱟᱠᱚ, ᱚᱱᱟ ᱛᱷᱟᱭᱚ ᱠᱚ ᱢᱮᱛᱟᱜᱼᱟ? ᱛᱟᱦᱞᱮ ᱪᱮᱫ ᱠᱚ ᱢᱮᱛᱟᱜᱼᱟ? ᱪᱮᱫ ᱠᱚ ᱢᱮᱛᱟᱜᱼᱟ? ᱢᱚᱱᱮ ᱦᱩᱭᱩᱜ ᱠᱟᱱᱟ ᱵᱷᱤᱛ ᱨᱮ ᱜᱚᱭᱴᱷᱟ ᱠᱚ ᱛᱷᱟᱯᱲᱟ ᱠᱮᱫᱟ᱾ ᱚᱱᱟ ᱠᱟᱛᱷᱟ ᱫᱚ ᱟᱞᱚᱢ ᱢᱮᱱᱟ, ᱵᱩᱡᱽ ᱠᱮᱫᱟᱢ? ᱚᱱᱟ ᱜᱚᱭᱴᱷᱟ ᱡᱩᱫᱤ ᱠᱚ ᱠᱟᱸᱛ ᱨᱮᱠᱚ ᱛᱷᱟᱯᱲᱟ ᱞᱮᱠᱷᱟᱡ, ᱚᱱᱟ ᱨᱚᱦᱚᱲ ᱞᱮᱱᱠᱷᱟᱡ, ᱦᱮᱸ ᱥᱮ? ᱚᱱᱟ ᱡᱩᱫᱤ ᱪᱩᱞᱦᱟᱹ ᱨᱮ ᱡᱩᱫᱤ ᱠᱚ ᱡᱩᱞ ᱞᱮᱠᱷᱟᱡ, ᱫᱟᱠᱟ ᱤᱥᱤᱱᱚᱜᱼᱟ, ᱚᱱᱟ ᱟᱢᱮᱢ ᱛᱩᱯᱟᱹᱛᱟ᱾ ᱟᱨ ᱚᱱᱟ ᱫᱟᱠᱟ ᱫᱚ ᱤᱥᱤᱱᱚᱜᱼᱟ, ᱪᱟᱣᱞᱮ ᱫᱚ ᱚᱠᱚᱭ ᱛᱮ ᱪᱚᱭ ᱟᱹᱜᱩᱣᱟᱢ ᱠᱟᱱ᱾ ᱮᱢᱚᱱᱮᱢ ᱢᱮᱱᱮᱫᱼᱟ, ᱢᱚᱱᱮ ᱠᱚ ᱢᱩᱫᱤ ᱦᱟᱲᱟᱢᱮ ᱪᱟᱯᱟᱫ ᱜᱚᱫ ᱟᱢ ᱠᱟᱱᱟ᱾ ᱟᱞᱮ ᱞᱮ ᱠᱷᱟᱹᱴᱩᱣᱟᱹᱭᱟ, ᱛᱚᱵᱮ ᱤᱥᱤᱱᱚᱜᱼᱟ᱾ ᱥᱩᱠᱨᱤ ᱠᱟᱹᱱᱟᱹᱧ᱾ ᱟᱸᱡᱚᱢ ᱢᱮ, ᱢᱤᱫᱴᱮᱱ ᱵᱮᱥ ᱠᱟᱛᱷᱟ, ᱟᱞᱚᱢ ᱞᱟᱸᱫᱟᱭᱟ᱾ ᱠᱚᱠᱚᱨ ᱮᱸᱜᱟ ᱞᱮᱠᱟᱢ ᱠᱚᱭᱚᱜ ᱤᱧ ᱠᱟᱱᱟ, ᱱᱤᱛᱚᱜ ᱫᱚᱢ ᱞᱟᱸᱫᱟᱭᱮᱫᱟ? ᱤᱧ ᱱᱤᱭᱟᱹ ᱦᱚᱧ ᱦᱮᱸᱫᱮ ᱠᱚᱲᱟ ᱠᱟᱱᱛᱮ ᱤᱧ ᱢᱤᱫᱴᱮᱱ ᱜᱮᱨᱮᱱᱴᱤ ᱠᱟᱛᱷᱟᱧ ᱮᱢᱟᱢ ᱠᱟᱱᱟ᱾ ᱪᱮᱫ ᱠᱟᱛᱷᱟ? ᱤᱧ ᱴᱷᱮᱱ ᱡᱩᱫᱤᱢ ᱡᱟᱶᱟᱭ ᱠᱚᱜᱼᱟ ᱵᱟᱝ, ᱟᱪᱪᱷᱟ, ᱞᱟᱦᱟ ᱞᱟᱹᱭ ᱢᱮ, ᱡᱟᱶᱟᱭᱚᱜᱼᱟ ᱥᱮ ᱵᱟᱝ ᱤᱧ ᱴᱷᱮᱱ? ᱵᱟᱹᱧ ᱡᱟᱶᱟᱭᱚᱜᱼᱟ᱾ ᱦᱮᱸ, ᱵᱟᱲᱟᱭᱟᱹᱧ ᱛᱚ ᱵᱟᱢ ᱠᱩᱥᱤᱭᱟᱹᱧᱟ᱾ ᱛᱚᱵᱮ ᱤᱧ ᱴᱷᱮᱱᱮᱢ ᱡᱟᱶᱟᱭ ᱞᱮᱱᱠᱷᱟᱱ ᱥᱩᱠᱨᱤ ᱞᱮᱠᱟᱧ ᱫᱚᱦᱚ ᱠᱮᱢᱟ, ᱵᱩᱡᱷᱟᱹᱣ? ᱪᱮᱫ ᱮᱢ ᱞᱟᱹᱭ ᱠᱮᱫᱟ? ᱥᱩᱠ ᱨᱮᱧ ᱫᱚᱦᱚ ᱠᱮᱢᱟ᱾ ᱵᱟᱝ, ᱚᱱᱟ ᱫᱚ ᱵᱟᱢ ᱞᱟᱹᱭ ᱫᱟ, ᱥᱩᱠᱨᱤ ᱞᱮᱠᱟᱧ ᱫᱚᱦᱚ ᱠᱟᱢᱟ, ᱵᱟᱝ ᱥᱮ? ᱡᱟᱦᱟᱸᱭ ᱫᱩᱲᱩᱵ ᱫᱩᱲᱩᱵ ᱠᱚ ᱡᱚᱢᱟ, ᱩᱱᱠᱩ ᱫᱚ ᱥᱩᱠᱨᱤ ᱠᱟᱱ ᱜᱮᱭᱟ ᱠᱚ ᱛᱚ᱾ ᱪᱮᱫ ᱵᱟᱠᱷᱟᱡ? ᱪᱮᱫᱟᱜ ᱟᱯᱮ ᱫᱚ ᱪᱮᱫ ᱞᱮᱠᱟ ᱠᱟᱛᱮ ᱯᱮ ᱡᱚᱢᱟ? ᱛᱟᱵᱮᱨ ᱠᱟᱛᱮ ᱯᱮ ᱡᱚᱢᱟ ᱥᱮ ᱜᱤᱛᱤᱡ ᱠᱟᱛᱮ ᱯᱮ ᱡᱚᱢᱟ? ᱠᱷᱟᱹᱴᱩᱣᱟᱹ ᱠᱟᱛᱮ᱾ ᱨᱟᱹᱜᱤ ᱧᱮᱞ ᱛᱟᱭ ᱯᱮ, ᱢᱚᱱᱮ ᱦᱩᱭᱩᱜ ᱠᱟᱱᱟ ᱡᱷᱟᱞ ᱮ ᱞᱟᱜᱟᱣ ᱟᱫᱮᱭᱟ᱾ ᱦᱮᱸ, ᱟᱨ ᱡᱟᱦᱟᱸ ᱪᱮᱫ ᱮᱢ ᱞᱟᱹᱭᱟ, ᱵᱟᱠᱷᱟᱡ ᱩᱴᱷᱟᱹᱜ ᱢᱮ᱾ ᱛᱚ ᱞᱟᱹᱭ ᱜᱤᱭᱟᱹᱧ ᱥᱮ᱾ ᱦᱮᱸ, ᱢᱟ ᱞᱟᱹᱭ ᱢᱮ᱾ ᱨᱚᱝᱜᱚ ᱨᱚᱝᱜᱚ ᱠᱷᱟᱹᱡᱟᱹᱲᱤ ᱟᱨ ᱥᱩᱠᱨᱤ ᱡᱤᱞ ᱯᱤᱴᱷᱟᱹ᱾ ᱛᱷᱤᱨᱚᱜ ᱢᱮ, ᱪᱤᱞᱤ ᱦᱚᱸ ᱠᱚᱲᱟ ᱠᱚ ᱵᱟᱠᱚ ᱟᱹᱜᱩ ᱟᱠᱟᱫ ᱢᱮᱭᱟ᱾ ᱟᱵᱚ ᱫᱤᱥᱚᱢ ᱨᱮᱫᱚ ᱵᱟᱹᱱᱩᱜᱼᱟ ᱡᱟᱹᱱᱤᱡ, ᱫᱩᱢᱠᱟᱹ ᱨᱮᱫᱚ᱾ ᱢᱮᱱᱫᱟ, ᱨᱚᱝᱜᱚ ᱨᱚᱝᱜᱚ ᱠᱷᱟᱹᱡᱟᱹᱲᱤ, ᱥᱩᱠᱨᱤ ᱡᱤᱞ ᱯᱤᱴᱷᱟᱹ ᱡᱚᱡᱚᱢ ᱮᱢ ᱡᱚᱢ ᱞᱟᱜᱟᱣ ᱠᱟᱫᱟᱢ? ᱵᱟ, ᱵᱟᱹᱧ ᱡᱚᱢ ᱟᱠᱟᱫᱟ᱾ ᱥᱟᱱᱛᱟᱲᱟᱜ ᱯᱨᱤᱭᱚ ᱡᱤᱱᱤᱥ ᱠᱟᱱᱟ ᱥᱩᱠᱨᱤ ᱡᱤᱞ ᱯᱤᱴᱷᱟᱹ᱾ ᱛᱚ ᱚᱱᱟᱜᱤᱧ ᱞᱟᱹᱭᱫᱟ, ᱨᱚᱝᱜᱚ ᱨᱚᱝᱜᱚ ᱠᱷᱟᱹᱡᱟᱹᱲᱤ ᱟᱨ ᱥᱩᱠᱨᱤ ᱡᱤᱞ ᱯᱤᱴᱷᱟᱹ᱾ ᱟᱨ ᱱᱮᱛᱟᱨ ᱠᱚ ᱠᱚᱲᱟ ᱪᱮᱫ ᱤᱧ ᱢᱮᱛᱟ ᱯᱮ ᱫᱟᱹᱭ, ᱡᱚᱛᱚ ᱜᱤᱱᱟᱹ ᱪᱟᱯᱟᱭ ᱥᱤᱴᱟᱹ᱾ ᱞᱟᱹᱭ ᱟᱸᱡᱚᱢ ᱛᱟᱭ ᱯᱮ, ᱨᱚᱝᱜᱚ ᱨᱚᱝᱜᱚ ᱠᱷᱟᱹᱡᱟᱹᱲᱤ, ᱥᱩᱠᱨᱤ ᱡᱤᱞ ᱯᱤᱴᱷᱟᱹ᱾ ᱱᱮᱛᱟᱨ ᱨᱮᱱ ᱠᱚᱲᱟ ᱠᱟᱱᱟ, ᱪᱮᱫ ᱤᱧ ᱢᱮᱛᱟ ᱯᱮ ᱫᱟᱹᱭ, ᱡᱚᱛᱚ ᱜᱮ ᱪᱚᱯᱚᱡ ᱥᱤᱴᱟᱹ᱾ ᱟᱹᱰᱤ ᱢᱚᱡᱮᱢ ᱞᱟᱹᱭ ᱫᱟ ᱵᱟᱝᱟ? ᱚᱱᱠᱟ ᱠᱟᱛᱮᱧ ᱞᱟᱹᱭ ᱠᱮᱫᱟ? ᱚᱱᱠᱟ ᱠᱟᱛᱮᱧ ᱞᱟᱹᱭ ᱟᱠᱟᱫᱟ᱾ ᱟᱢ ᱡᱮᱢ ᱢᱮᱱᱫᱟ ᱡᱚᱛᱚ ᱜᱮ ᱪᱚᱯᱚᱡ ᱥᱤᱴᱟᱹ, ᱛᱟᱦᱞᱮ ᱤᱧ ᱦᱚᱸ ᱱᱤᱭᱟᱹᱧ ᱢᱮᱱᱟ, ᱟᱞᱮ ᱫᱚ ᱚᱠᱚᱭ ᱪᱚᱯᱚᱡ ᱠᱮᱫ ᱞᱮᱭᱟ? ᱥᱮ ᱪᱮᱫ ᱭᱟ ᱠᱚᱲᱟ ᱠᱚ? ᱛᱚᱵᱮ ᱚᱠᱚᱭ ᱪᱚᱯᱚᱡ ᱟᱠᱟᱫ ᱞᱮᱭᱟ ᱞᱟᱹᱭ ᱢᱮ? ᱤᱧ ᱵᱟᱲᱟᱭᱟᱹᱧ, ᱠᱤᱱᱛᱩ ᱵᱟᱹᱧ ᱞᱟᱹᱭᱟ᱾ ᱢᱟ ᱱᱤᱛᱚᱜ ᱚᱠᱚᱭᱴᱟᱜ ᱯᱮ ᱛᱷᱟᱭᱚᱭᱮᱫᱟ ᱪᱚᱯᱚᱡ ᱵᱟᱠᱷᱨᱟ ᱢᱟ? ᱟᱯᱮ ᱦᱚᱸᱧ ᱧᱮᱞᱮᱫ ᱯᱮᱭᱟ ᱢᱟ ᱱᱤᱛᱚᱜ᱾ ᱠᱷᱟᱹᱞᱤ ᱴᱷᱮᱯᱮ ᱴᱷᱮᱯᱮ ᱠᱚ ᱛᱷᱟᱭᱚ ᱟᱠᱟᱫᱟ ᱮᱱᱟᱱᱚᱜ᱾ ᱦᱮᱸ, ᱚᱠᱚᱭ ᱪᱚᱯᱚᱡ ᱠᱮᱫ ᱞᱮᱭᱟ ᱟᱞᱮ? ᱵᱟᱲᱟᱭ ᱜᱤᱭᱟᱹᱧ, ᱢᱮᱱᱠᱷᱟᱱ ᱫᱚ ᱵᱟᱹᱧ ᱞᱟᱹᱭᱟ᱾ ᱵᱟᱲᱟᱭ ᱜᱮᱭᱟᱢ, ᱵᱟᱢ ᱞᱟᱹᱭᱟ? ᱦᱮᱸ᱾ ᱵᱟᱝ᱾ ᱦᱮᱸ, ᱵᱟᱢ ᱪᱮᱫᱟᱜ ᱤᱧ ᱡᱩᱫᱤᱧ ᱞᱟᱹᱭ ᱞᱮᱠᱷᱟᱡ ᱟᱢᱟᱜ ᱢᱟᱱ ᱥᱚᱱᱢᱟᱱ ᱵᱟᱝ ᱛᱟᱦᱮᱱᱟ᱾ ᱵᱟᱝ ᱛᱟᱦᱮᱱᱟ᱾ ᱪᱟᱞᱟᱜ ᱢᱮ, ᱫᱟᱹᱲ ᱢᱮ, ᱪᱟᱞᱟᱜ ᱢᱮ᱾ ᱵᱟᱭ ᱵᱟᱲᱟᱭᱟ, ᱩᱞᱴᱟᱹ ᱩᱞᱴᱟᱹᱭ ᱞᱟᱹᱞᱟᱹᱭ ᱠᱟᱱᱟ᱾ ᱵᱟᱲᱟᱭ ᱜᱤᱭᱟᱹᱧ ᱛᱚ, ᱟᱢᱟᱜ ᱡᱷᱟᱞ ᱞᱟᱜᱟᱣ ᱠᱟᱜ ᱢᱮᱭᱟ᱾ ᱦᱮᱸ, ᱡᱷᱟᱞ᱾ ᱫᱟᱹᱲ ᱢᱮ ᱛᱩ᱾ ᱫᱟᱹᱲᱟᱹᱧ ᱛᱚ᱾ ᱪᱟᱞᱟᱜ ᱢᱮ ᱱᱟ᱾ ᱪᱟᱞᱟᱜ ᱟᱹᱧ ᱛᱚ᱾ ᱟᱹᱲᱤᱥ ᱜᱤᱧ ᱧᱮᱞᱮᱫ ᱢᱮᱭᱟ᱾ ᱪᱟᱞᱟᱜ ᱢᱮ᱾ ᱟᱢ ᱦᱚᱸ ᱤᱧ ᱫᱚ ᱟᱹᱰᱤ ᱟᱹᱲᱤᱥ ᱜᱤᱧ ᱧᱮᱞᱮᱫ ᱢᱮᱭᱟ, ᱵᱩᱡᱷᱟᱹᱣ ᱠᱮᱫᱟᱢ? ᱨᱚᱝᱜᱚ ᱨᱚᱝᱜᱚ ᱠᱷᱟᱹᱡᱟᱹᱲᱤ᱾ ᱡᱚᱢ ᱦᱚᱪᱚᱭᱮᱫ ᱢᱮᱭᱟ ᱞᱟᱝ ᱦᱟᱸᱜ ᱠᱷᱟᱹᱡᱟᱹᱲᱤ᱾ ᱦᱮᱸ, ᱜᱮᱰᱮ ᱮᱸᱜᱟ ᱞᱮᱠᱟᱭ ᱛᱟᱲ, ᱟᱸᱡᱚᱢ ᱮᱱᱟ, ᱟᱸᱡᱚᱢ ᱮᱱᱟ, ᱪᱟᱸᱫᱢᱩᱱᱤ᱾ ᱪᱮᱫ ᱞᱟᱹᱭ ᱢᱮ᱾ ᱠᱚᱲᱟ ᱠᱚᱭᱟ ᱪᱟᱞᱟᱜ ᱤᱧ ᱢᱮᱛᱟ ᱫᱮ ᱠᱷᱟᱡ ᱜᱮᱰᱮ ᱮᱸᱜᱟ ᱞᱮᱠᱟ ᱴᱷᱮᱯᱮ ᱴᱷᱮᱯᱮ ᱪᱟᱞᱟᱣ ᱜᱚᱫᱚᱜ ᱠᱟᱱᱟ᱾ ᱩᱱᱟᱹᱜ ᱞᱚᱜᱚᱱ ᱫᱚ ᱵᱟᱝᱟ᱾ ᱚᱱᱟᱛᱮ ᱥᱮᱨᱮᱧ ᱛᱟᱞᱟᱛᱤᱧ ᱦᱚᱦᱚᱣᱟᱢ ᱠᱟᱱᱟ, ᱱᱚᱰᱮ ᱦᱤᱡᱩᱜ ᱢᱮ, ᱴᱷᱤᱠ ᱜᱮᱭᱟ? ᱫᱮᱠᱷᱟ ᱦᱮ ᱯᱮᱦᱞᱤ ᱵᱟᱨ ᱥᱟᱡᱚᱱ, ᱦᱟᱯᱮᱭᱟ, ᱟᱞᱚᱯᱮ ᱦᱩᱭ ᱦᱟᱛᱟᱲᱟ, ᱢᱩᱪᱟᱹᱫ ᱥᱮᱫ ᱵᱟᱯᱮ ᱟᱸᱡᱚᱢ ᱮᱫᱟ᱾ ᱢᱮᱱᱫᱟ, ᱫᱮᱠᱷᱟ ᱦᱮ ᱯᱮᱦᱞᱤ ᱵᱟᱨ ᱥᱟᱡᱚᱱ ᱠᱮ ᱟᱸᱠᱷᱚ ᱢᱮ ᱯᱭᱟᱨ, ᱠᱟᱴᱟ ᱛᱩᱞ ᱛᱟᱢ, ᱠᱟᱴᱟ ᱛᱩᱞ ᱛᱟᱢ᱾ ᱪᱮᱫ ᱮᱢ ᱞᱟᱹᱭ ᱠᱮᱫᱟ? ᱦᱮᱸ? ᱪᱮᱫ ᱮᱢ ᱞᱟᱹᱭ ᱠᱮᱫᱟ ᱟᱢ? ᱫᱮᱠᱷᱟ ᱦᱮ ᱯᱮᱦᱞᱤ ᱵᱟᱨ ᱥᱟᱡᱚᱱ ᱠᱮ ᱟᱸᱠᱷᱚ ᱢᱮ ᱯᱭᱟᱨ, ᱚᱸᱰᱮᱢ ᱪᱟᱞᱟᱜ ᱠᱟᱱᱟ, ᱠᱟᱴᱟ ᱛᱩᱞ ᱛᱟᱢ, ᱠᱟᱴᱟ ᱛᱩᱞ ᱛᱟᱢ᱾ ᱚᱱᱟ ᱫᱚ ᱪᱮᱫ ᱞᱮᱠᱟᱱ ᱥᱮᱨᱮᱧ ᱫᱚ, ᱠᱟᱴᱟ ᱛᱩᱞ ᱛᱟᱢ ᱫᱚ? ᱥᱮᱨᱮᱧ ᱜᱮ ᱚᱱᱠᱟᱱᱟ, ᱥᱴᱮᱡᱽ ᱠᱷᱚᱱᱮᱢ ᱟᱬᱜᱚᱜᱼᱟ ᱛᱚ ᱠᱟᱴᱟ ᱫᱚ ᱵᱟᱢ ᱛᱩᱞ ᱛᱟᱢᱟ? ᱮᱢᱚᱱ ᱠᱟᱛᱮᱢ ᱞᱟᱹᱭ ᱫᱟ, ᱢᱚᱱᱮ ᱠᱟᱛᱮ ᱤᱧ ᱡᱤᱠᱤ ᱯᱷᱮᱰᱚᱜᱼᱟ᱾ ᱦᱮᱸ, ᱡᱤᱠᱤ ᱠᱟᱛᱮ ᱟᱬᱜᱚᱜ ᱢᱮ, ᱯᱷᱮᱰ ᱫᱚ ᱵᱟᱠᱚ ᱢᱮᱱᱟ, ᱱᱚᱛᱮ ᱫᱚ ᱟᱬᱜᱚᱜ ᱠᱚ ᱢᱮᱱᱟ, ᱦᱳᱭ᱾ ᱦᱳᱭ, ᱚᱱᱟ ᱡᱤᱠᱤ ᱠᱟᱛᱮᱧ ᱟᱬᱜᱚᱜᱼᱟ, ᱮᱢᱚᱱ ᱠᱟᱛᱮᱢ ᱞᱟᱹᱭ ᱫᱟ᱾ ᱦᱮᱸ ᱪᱚ, ᱠᱳᱱᱳ ᱴᱷᱤᱠ ᱵᱟᱹᱱᱩᱜ, ᱟᱯᱮ ᱠᱩᱲᱤ ᱫᱚ ᱱᱮ ᱨᱟᱵᱟᱝ ᱫᱤᱱ ᱯᱮ ᱡᱤᱯᱤ ᱨᱮᱯᱮ ᱡᱤᱠᱤᱜᱼᱟ᱾ ᱦᱮᱸ, ᱦᱮᱸ᱾ ᱫᱩ ᱪᱟᱞᱟᱜ ᱢᱮ, ᱫᱩ᱾ ᱟᱨ ᱟᱢᱟᱜ ᱟᱭᱟᱝ ᱵᱤᱧ? ᱟᱭᱟᱝ ᱵᱤᱧ ᱫᱚ ᱪᱮᱫ? ᱵᱟᱠᱚ ᱟᱹᱨᱩᱵᱚᱜᱼᱟ, ᱪᱟᱞᱟᱜ ᱢᱮ᱾ ᱛᱟᱦᱞᱮ ᱠᱚ ᱪᱤᱠᱟᱹᱜᱼᱟ ᱩᱱᱠᱩ ᱫᱚ? ᱦᱮᱸ, ᱵᱷᱩᱜᱟᱹᱜ ᱨᱤᱧ ᱵᱚᱞᱚᱜᱼᱟ, ᱩᱱ ᱥᱚᱢᱚᱭ ᱱᱚᱝᱠᱟ ᱠᱮᱫ ᱜᱮ, ᱵᱟᱥ ᱥᱟᱯᱷᱟᱭᱮᱱ ᱛᱤᱧᱟ᱾ ᱪᱮᱫ ᱟᱫᱚ ᱟᱯᱱᱟᱨᱟᱜ ᱫᱚ? ᱥᱟᱫᱮ ᱛᱚᱨᱚᱝ ᱛᱮ ᱟᱢᱫᱚᱢ ᱥᱚ ᱠᱟᱱᱟ᱾ ᱦᱮᱸ, ᱥᱚ ᱠᱷᱟᱱᱤᱧ ᱥᱚ ᱠᱟᱱᱟ, ᱫᱩ᱾ ᱪᱟᱞᱟᱜ ᱢᱮ, ᱫᱩ᱾ ᱚᱱᱟ ᱥᱚ ᱠᱟᱱ ᱛᱮᱜᱮᱢ ᱱᱚᱣᱟ ᱜᱚᱨᱚᱢ ᱫᱤᱱ ᱫᱚ ᱟᱹᱨᱩᱵᱚᱜ ᱫᱚ ᱛᱷᱚᱲᱟ ᱪᱮᱫ ᱢᱮ, ᱵᱩᱡᱷᱟᱹᱣ ᱠᱮᱫᱟᱢ ᱛᱚ? ᱪᱮᱫ ᱢᱮ ᱫᱚ ᱵᱟᱠᱚ ᱢᱮᱱᱟ ᱱᱟ, ᱥᱮᱬᱟᱭ ᱢᱮ᱾ ᱛᱤᱱᱟᱹᱜ ᱫᱤᱱ ᱠᱷᱚᱱᱤᱧ ᱞᱟᱹᱭ ᱥᱮᱬᱟᱣᱟᱭᱟ, ᱱᱚᱛᱮᱱᱟᱜ ᱨᱚᱲ ᱜᱮ ᱵᱟᱭ ᱥᱮᱬᱟ ᱫᱟᱲᱮᱭᱟᱫᱟ᱾ ᱫᱩᱸᱫᱷᱤ, ᱟᱹᱰᱤ ᱵᱚᱠᱟ ᱜᱤᱫᱽᱨᱟᱹ᱾ ᱛᱤᱱᱟᱹᱜ ᱫᱤᱱᱮᱢ ᱟᱹᱜᱩ ᱠᱟᱫᱤᱧᱟ ᱱᱚᱰᱮ, ᱢᱟ ᱞᱟᱹᱭ ᱢᱮ? ᱟᱨ ᱵᱟᱹᱧ ᱟᱹᱜᱩ ᱢᱮᱭᱟ, ᱪᱟᱞᱟᱜ ᱢᱮ᱾ ᱪᱟᱞᱟᱜ ᱢᱮ᱾ ᱵᱟᱹᱧ ᱦᱤᱡᱩᱜ ᱤᱧ ᱟᱢ ᱥᱟᱶᱛᱮ᱾ ᱦᱮᱸ, ᱟᱞᱚᱢ ᱦᱤᱡᱩᱜᱼᱟ᱾ ᱱᱚᱱᱛᱮ ᱨᱮᱜᱤᱧ ᱡᱟᱶᱟᱭᱚᱜ ᱤᱧ ᱫᱚ᱾ ᱟᱨ ᱤᱧ ᱪᱮᱫ ᱟᱢᱟ, ᱵᱩᱡᱷᱟᱹᱣ ᱠᱮᱫᱟᱢ? ᱥᱮᱬᱟᱣᱟᱢᱟ, ᱪᱟᱞᱟᱜ ᱢᱮ ᱦᱟᱱᱛᱮ, ᱪᱟᱞᱟᱜ ᱢᱮ᱾ ᱤᱧ ᱜᱤᱧ ᱪᱮᱫ ᱟᱢᱟ ᱟᱢ ᱫᱚ᱾ ᱦᱮᱸ ᱫᱩ, ᱢᱮᱱᱫᱟᱭ ᱱᱚᱛᱮ ᱨᱤᱧ ᱡᱟᱶᱟᱭᱚᱜᱼᱟ᱾ ᱱᱚᱝᱠᱟᱱ ᱠᱚ ᱠᱩᱲᱤ ᱫᱚᱦᱚ ᱵᱟᱝ ᱵᱮᱥᱟ᱾ ᱱᱚᱜᱼᱚ ᱱᱚᱝᱠᱟᱱ ᱠᱚ ᱠᱩᱲᱤ ᱜᱮ ᱥᱚᱱᱤᱵᱟᱨ ᱫᱚᱠᱚ ᱡᱟᱱᱟᱢᱚᱜᱼᱟ᱾ ᱦᱮᱸ, ᱜᱤᱫᱽᱨᱟᱹᱭ ᱡᱟᱱᱟᱢᱟᱫ ᱢᱮᱜᱮ ᱟᱨ ᱟᱢ ᱜᱮᱭ ᱢᱮᱛᱟᱢᱟ, "ᱢᱟ ᱦᱟᱨᱟᱭᱮᱱ᱾" ᱟᱡ ᱫᱚ ᱮᱴᱟᱜ ᱥᱮᱫ ᱮ ᱫᱟᱹᱲ ᱠᱮᱫ ᱜᱮ᱾